ᱟᱢᱟᱜ ᱠᱩᱠᱢᱩ ᱠᱟᱛᱷᱟ, ᱟᱢ ᱦᱚᱸ ᱚᱞ ᱢᱮ ᱟᱢᱟᱜ ᱫᱩᱠ ᱛᱷᱩᱠᱢᱟᱹ ᱠᱟᱛᱷᱟ, ᱟᱢ ᱦᱚᱸ ᱚᱞ ᱢᱮ ᱟᱢᱟᱜ ᱠᱟᱹᱭᱡᱟᱹ ᱠᱟᱛᱷᱟ, ᱟᱢ ᱦᱚᱸ ᱚᱞ ᱢᱮ ᱟᱢᱟᱜ ᱠᱷᱟᱹᱯᱟᱹᱨᱤ ᱠᱟᱛᱷᱟ, ᱟᱢ ᱦᱚᱸ ᱚᱞ ᱢᱮ ᱟᱢᱟᱜ ᱠᱟᱹᱦᱤᱥ ᱠᱟᱛᱷᱟ, ᱟᱢ ᱦᱚᱸ ᱚᱞ ᱢᱮ ᱟᱢᱟᱜ ᱵᱤᱪᱷᱚᱠ ᱠᱟᱹᱦᱤᱥ ᱠᱟᱛᱷᱟ᱾ ᱚᱞ ᱟᱠᱟᱫ ᱛᱟᱦᱮᱱᱟᱞᱟᱝ᱾ ᱚᱠᱟᱢ ᱧᱮᱞᱟ, ᱚᱱᱟᱜᱮ ᱚᱞ ᱢᱮ᱾ ᱚᱠᱟᱢ ᱟᱸᱡᱚᱢᱟ, ᱚᱱᱟᱜᱮ ᱚᱞ ᱢᱮ᱾ ᱚᱠᱚᱭᱟᱜ ᱠᱟᱛᱷᱟ ᱞᱟᱜᱟᱣᱮᱢ, ᱚᱠᱚᱭᱟᱜ ᱠᱟᱛᱷᱟ ᱵᱟᱡᱟᱣᱮᱢ, ᱚᱞ ᱢᱮ, ᱚᱞ ᱢᱮ, ᱚᱞ ᱢᱮ᱾ ᱧᱩ ᱦᱟᱞᱟᱝ ᱟᱢ ᱫᱚ ᱵᱟᱰᱚᱦᱤ, ᱚᱞ ᱮᱞᱟᱝ ᱛᱮᱨᱟᱝ ᱥᱚᱫᱚᱨ ᱥᱟᱢᱟᱝ, ᱟᱢ ᱫᱚ, ᱤᱧ ᱫᱚ, ᱚᱞ ᱟᱠᱟ ᱛᱟᱦᱮᱱᱟᱞᱟᱝ᱾ ᱡᱤᱣᱤ ᱛᱟᱢ, ᱦᱚᱲᱢᱚ ᱛᱟᱢ, ᱢᱚᱱᱮ ᱞᱚᱜ ᱛᱟᱢ, ᱚᱞ ᱛᱮ ᱨᱮᱭᱟᱲ ᱛᱟᱢ, ᱚᱞ ᱛᱮ ᱜᱚᱴᱟᱭ ᱛᱟᱢ, ᱚᱞ, ᱚᱞ, ᱚᱞ ᱛᱮᱜᱮ ᱨᱮᱭᱟᱲ ᱛᱟᱢ ᱦᱚᱲᱢᱚ ᱡᱚᱞᱚᱱ, ᱚᱞ, ᱚᱞ, ᱚᱞ ᱛᱮᱜᱮ ᱱᱮᱦᱨᱟᱣ ᱛᱟᱢ ᱡᱤᱣᱤ ᱨᱚᱫᱚᱱ᱾ ᱚᱞ ᱛᱮᱜᱮᱢ ᱨᱤᱡᱷᱟᱹᱜ, ᱚᱞ ᱛᱮᱜᱮᱢ ᱥᱤᱡᱟᱹᱜ, ᱚᱞ ᱛᱮᱜᱮ ᱥᱮᱸᱜᱮᱞ ᱡᱩᱞᱩᱜ, ᱚᱞ ᱛᱮᱜᱮ ᱢᱟᱹᱱᱢᱤ ᱠᱚ ᱵᱩᱞᱩᱜ, ᱚᱞ ᱛᱮᱜᱮ ᱚᱞ ᱮᱞᱟᱝ, ᱚᱞ ᱛᱮᱜᱮ ᱤᱬᱤᱡᱚᱜ ᱮᱞᱟᱝ, ᱚᱞ ᱛᱮᱜᱮ ᱞᱟᱝ ᱜᱚᱲᱚ ᱜᱚᱯᱚᱲ᱾ ᱛᱚ ᱱᱚᱜᱼᱚ ᱱᱚᱝᱠᱟᱱ ᱡᱤᱱᱤᱥ ᱠᱚ ᱟᱵᱚ ᱨᱤᱱ ᱡᱟᱦᱟᱸ ᱛᱤᱱᱟᱹᱜ ᱜᱮ ᱯᱟᱹᱨᱤᱭᱩᱠᱷᱤᱭᱟᱹ ᱠᱚ ᱢᱮᱱᱟᱜ ᱠᱚ ᱛᱟᱵᱚᱱᱟ, ᱡᱟᱦᱟᱸᱭ ᱠᱷᱚᱱ ᱜᱟᱱᱚᱜᱼᱟ, ᱚᱸᱰᱮ ᱵᱚᱱ ᱠᱳᱴᱟ᱾ ᱱᱚᱜᱼᱚ ᱱᱚᱣᱟ ᱢᱤᱫᱴᱮᱱ ᱥᱮᱠᱮᱱᱰ ᱯᱚᱭᱮᱱᱴ ᱟᱵᱚᱣᱟᱜ ᱠᱟᱹᱢᱤ ᱞᱟᱹᱠᱛᱤ ᱠᱟᱱᱟ᱾ ᱱᱚᱣᱟ ᱫᱩᱥᱨᱟ ᱱᱟᱢᱵᱟᱨ᱾ ᱛᱮᱥᱟᱨ, ᱚᱱᱟ ᱯᱚᱨᱮ ᱦᱤᱡᱩᱜ ᱠᱟᱱᱟ ᱟᱵᱚ ᱞᱟᱡ ᱵᱚᱱ ᱪᱟᱞᱟᱣᱟ, ᱮᱰᱩᱠᱮᱥᱚᱱ ᱫᱟᱨᱟᱭ ᱛᱮ ᱞᱟᱡ ᱥᱟᱨᱵᱷᱤᱥ ᱨᱮᱦᱚᱸ ᱵᱚᱱ ᱪᱟᱞᱟᱜᱼᱟ᱾ ᱢᱮᱱ ᱴᱟᱨᱜᱮᱴ ᱫᱚ ᱠᱟᱱᱟ ᱜᱮᱭᱟᱱ, ᱢᱮᱱᱠᱷᱟᱱ ᱱᱤᱛᱚᱜ ᱫᱚ ᱜᱮᱭᱟᱱ ᱫᱚ ᱥᱮᱠᱮᱱᱰᱟᱨᱤ ᱠᱟᱱᱟ ᱞᱟᱭᱤᱯᱷ ᱨᱮ᱾ ᱦᱟᱱᱟ ᱢᱮᱱ ᱴᱟᱨᱜᱮᱴ ᱦᱩᱭᱩᱜ ᱠᱟᱱᱟ ᱚᱱᱟ ᱞᱟᱡ ᱯᱮᱨᱮᱡ ᱦᱩᱭᱩᱜᱼᱟ, ᱛᱚᱵᱮ ᱮᱱᱟᱝ ᱜᱮᱭᱟᱱ ᱨᱮᱭᱟᱜ ᱦᱟᱱᱟ ᱚᱱᱟ ᱠᱟᱹᱢᱤ ᱨᱮᱫᱚ ᱯᱨᱟᱭᱢᱟᱨᱤ ᱠᱟᱹᱢᱤ ᱠᱟᱱᱟ ᱜᱮᱭᱟᱱ ᱨᱮᱭᱟᱜ᱾ ᱚᱱᱟ ᱯᱚᱨᱮ ᱫᱚ ᱱᱟᱦᱟᱜ 10 ᱴᱟᱠᱟ ᱟᱵᱚ ᱪᱮᱫ ᱠᱚ ᱪᱤᱠᱟᱹ ᱫᱟᱲᱮᱭᱟᱜᱼᱟ? ᱟᱵᱚ ᱢᱟ ᱡᱚᱛᱚ ᱯᱟᱹᱨᱥᱤ ᱵᱟᱝ ᱠᱟᱱᱟ ᱵᱚᱱ᱾ ᱢᱮᱱᱠᱷᱟᱱ ᱟᱵᱚ ᱫᱚ ᱡᱚᱛᱚ ᱜᱮ ᱯᱟᱹᱨᱥᱤ ᱠᱟᱱᱟ᱾ ᱥᱟᱶᱛᱟ ᱨᱮᱱ ᱞᱤᱴᱟᱨᱮᱪᱟᱨ ᱨᱮ, ᱦᱮᱸ, ᱰᱚᱠᱴᱚᱨ ᱠᱚ, ᱯᱨᱚᱯᱷᱮᱥᱚᱨ ᱠᱚ ᱵᱚᱱ ᱢᱮᱛᱟ ᱠᱚ ᱠᱟᱱᱟ, ᱚᱱᱚᱞᱤᱭᱟᱹ ᱠᱚᱦᱚᱸ, ᱩᱱᱠᱩ ᱠᱚᱦᱚᱸ ᱡᱩᱫᱤ ᱢᱟᱹᱱᱢᱤ ᱡᱤᱣᱤ ᱨᱮᱭᱟᱜ ᱵᱩᱜᱤ ᱵᱟᱹᱲᱤᱡ ᱡᱟᱦᱟᱸ ᱢᱤᱫᱴᱮᱡ ᱫᱷᱟᱨᱟ ᱠᱟᱱᱟ, ᱰᱚᱠᱴᱚᱨ ᱫᱚ ᱰᱟᱠᱛᱟᱨᱤ ᱫᱷᱟᱨᱟᱛᱮ᱾ ᱟᱨ ᱢᱤᱫᱴᱟᱝ ᱠᱟᱛᱷᱟ, ᱱᱚᱣᱟ ᱥᱮᱥᱚᱱ ᱨᱮᱱᱟᱜ ᱠᱟᱱ ᱜᱮᱭᱟ ᱚᱱᱟ ᱫᱚ᱾ ᱛᱚ ᱢᱤᱫᱴᱤᱡ ᱠᱟᱛᱷᱟ ᱠᱚ ᱢᱮᱱᱟ, ᱡᱩᱫᱤ ᱟᱹᱰᱤ ᱡᱳᱨ ᱛᱮ ᱧᱤᱨ ᱥᱟᱱᱟ ᱢᱮᱭᱟ, ᱛᱟᱦᱞᱮ ᱮᱠᱞᱟ ᱜᱮ ᱧᱤᱨᱟᱜ ᱢᱮ᱾ ᱟᱹᱰᱤ ᱡᱳᱨ ᱛᱮ ᱡᱩᱫᱤ ᱧᱤᱨ ᱥᱟᱱᱟ ᱢᱮᱭᱟ, ᱮᱱᱠᱷᱟᱱ ᱮᱠᱞᱟ ᱜᱮ ᱧᱤᱨᱟᱜ ᱢᱮ᱾ ᱟᱨ ᱟᱹᱰᱤ ᱥᱟᱺᱜᱤᱧ ᱡᱩᱫᱤ ᱧᱤᱨ ᱥᱟᱱᱟ ᱢᱮᱭᱟ, ᱛᱟᱦᱞᱮ ᱥᱟᱶᱛᱮ ᱧᱤᱨᱟᱜ ᱢᱮ, ᱟᱨᱚ ᱦᱚᱲ ᱥᱟᱶᱛᱮ ᱧᱤᱨᱟᱜ ᱢᱮ᱾ ᱛᱟᱦᱞᱮ ᱟᱵᱚ ᱦᱚᱸ ᱚᱱᱠᱟ ᱜᱮ ᱟᱵᱚᱣᱟᱜ ᱠᱚᱭᱚᱜ ᱫᱚ᱾